ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ ᱟᱞᱮ ᱢᱟ ᱟᱹᱰᱤ ᱨᱟᱹᱥᱠᱟᱹ ᱞᱮ ᱵᱩᱡᱷᱟᱹᱣ ᱠᱮᱜᱼᱟ, ᱟᱭᱳ ᱟᱧᱪᱟᱨ ᱚᱯᱮᱨᱟ᱾ ᱟᱹᱰᱤ ᱨᱟᱹᱥᱠᱟᱹ, ᱢᱟᱱᱮ ᱪᱮᱫ ᱤᱧ ᱞᱟᱹᱭᱟ, ᱤᱧ ᱮᱱᱮᱡ ᱥᱮᱨᱮᱧ ᱠᱟᱱᱟ᱾ ᱢᱟᱥᱮ? ᱮᱠ ᱱᱚᱢᱵᱚᱨ ᱟᱭᱴᱮᱢ᱾ ᱛᱤᱱᱟᱹᱜ ᱡᱟᱭᱜᱟ ᱡᱚᱴᱮᱫ ᱦᱩᱭᱱᱟ? ᱵᱟᱨ ᱫᱷᱟᱣ᱾ ᱪᱮᱞᱮ ᱵᱤᱴᱤ, ᱪᱮᱫ ᱞᱮᱠᱟᱢ ᱵᱩᱡᱷᱟᱹᱣ? ᱛᱚ ᱦᱟᱭ ᱦᱮᱞᱳ, ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱫᱚ ᱱᱟᱜ ᱡᱟᱦᱟᱸ ᱨᱮᱞᱮ ᱯᱨᱳᱜᱨᱟᱢ ᱠᱮᱜᱼᱟ ᱟᱭᱳ ᱟᱧᱪᱟᱨ ᱚᱯᱮᱨᱟ, ᱚᱱᱟ ᱫᱚ ᱱᱟᱜ ᱰᱤᱝᱜᱽᱨᱟ ᱠᱚ ᱢᱮᱛᱟᱜᱼᱟ, ᱰᱤᱝᱜᱚᱨ ᱜᱟᱹᱰᱭᱟᱹ ᱥᱟᱱᱛᱟᱲ ᱛᱮᱫᱚ ᱠᱚ ᱢᱮᱱᱟ, ᱦᱮᱸ ᱪᱮ᱾ ᱡᱟᱠ, ᱢᱚᱴᱟᱢᱩᱴᱤ ᱯᱨᱳᱜᱨᱟᱢ ᱫᱚ ᱱᱟᱜ ᱪᱟᱵᱟ ᱟᱠᱟᱱᱟ᱾ ᱟᱫᱚ ᱟᱨ ᱱᱤᱛᱚᱜ ᱱᱟᱜ ᱟᱞᱮ ᱡᱟᱦᱟᱸ ᱡᱟᱭᱜᱟ ᱨᱮᱞᱮ ᱛᱩᱯᱩᱭᱮᱱᱟ, ᱱᱚᱣᱟ ᱫᱚ ᱱᱟᱜ ᱠᱚ ᱢᱮᱛᱟᱜᱼᱟ ᱵᱩᱰᱷᱟ ᱵᱚᱲᱚ ᱚᱝᱜᱚ, ᱦᱮᱸ ᱪᱮ᱾ ᱵᱩᱰᱷᱟ ᱵᱚᱲᱚ ᱚᱝᱜᱚ ᱱᱟᱹᱭ ᱨᱮᱞᱮ ᱛᱩᱯᱩᱭᱮᱱᱟ ᱱᱚᱣᱟ ᱫᱚ᱾ ᱯᱩᱨᱟᱹ ᱱᱩᱭ ᱛᱟᱵᱚᱱ ᱵᱩᱫᱷᱟᱹ ᱵᱷᱟᱹᱭ ᱛᱟᱵᱚᱱ, ᱱᱩᱭ ᱛᱤᱥ ᱦᱚᱸ ᱵᱟᱭ ᱛᱩᱯᱩᱱᱟ, ᱛᱮᱦᱮᱧ ᱚᱱᱟ ᱫᱟᱜ ᱧᱮᱞᱛᱮ ᱨᱟᱹᱥᱠᱟᱹ ᱠᱟᱛᱮ ᱛᱩᱯᱩᱭᱮᱱᱟᱭ᱾ ᱟᱨᱮ ᱢᱮᱛᱟᱞᱤᱧ ᱠᱟᱱᱟ, "ᱟᱹᱵᱤᱱ ᱦᱚᱸ ᱰᱮᱞᱤ ᱫᱚ ᱟᱞᱚᱵᱤᱱ ᱛᱩᱯᱩᱱᱟ, ᱤᱧ ᱞᱮᱠᱟ ᱡᱟᱦᱟᱸ ᱛᱤᱥ ᱠᱚᱨᱮ ᱛᱩᱯᱩᱱ ᱵᱤᱱ᱾" ᱱᱤᱛᱚᱜ ᱫᱚ ᱛᱩᱯᱩ ᱠᱟᱛᱮ ᱱᱟᱦᱟᱜ ᱞᱮ ᱨᱩᱣᱟᱹᱲ ᱠᱟᱱᱟ᱾ ᱟᱨ ᱱᱚᱜᱼᱚᱭ ᱧᱮᱞ ᱛᱟᱵᱚᱱ ᱯᱮ, ᱜᱟᱰᱟ ᱫᱚ ᱱᱚᱜᱼᱚ ᱱᱚᱝᱠᱟ ᱛᱟᱦᱮᱸ ᱠᱟᱱᱟ, ᱯᱩᱨᱟᱹ ᱯᱟᱭᱨᱟᱭᱮᱱᱟᱞᱮ᱾ ᱟᱫᱚ ᱯᱟᱭᱨᱟ ᱠᱚᱫᱚ ᱱᱟᱦᱟᱜ ᱵᱟᱹᱧ ᱫᱮᱠᱷᱟᱣᱟᱫ ᱯᱮᱭᱟ, ᱦᱮᱸ ᱪᱮ, ᱵᱟᱝᱠᱷᱟᱱ ᱟᱯᱮ ᱦᱚᱸ ᱢᱳᱵᱟᱭᱤᱞ ᱠᱚᱨᱮ ᱯᱟᱭᱨᱟ ᱮᱢᱟᱱᱚᱜ ᱯᱮ᱾ ᱚᱱᱠᱟ ᱱᱟᱦᱟᱜ ᱞᱮ ᱨᱩᱣᱟᱹᱲ ᱠᱟᱱᱟ ᱱᱟᱦᱟᱜ᱾ ᱱᱚᱜᱼᱚ ᱱᱟ ᱠᱚᱨᱮ ᱛᱟᱵᱚᱱ ᱮᱱᱟᱝ ᱠᱚ ᱞᱟᱹᱭᱮᱫ ᱛᱟᱦᱮᱱᱟ ᱟᱹᱛᱩ ᱨᱮ ᱡᱮ ᱱᱚᱣᱟ ᱠᱚᱨᱮ ᱯᱩᱨᱟᱹ ᱫᱟᱜ ᱯᱮᱨᱮᱡᱚᱜᱼᱟ, ᱪᱮᱛᱟᱱ ᱫᱷᱟᱹᱵᱤᱡ, ᱟᱹᱛᱩ ᱫᱷᱟᱹᱵᱤᱡ ᱪᱟᱞᱟᱜᱼᱟ᱾ ᱡᱟᱦᱟᱸ ᱨᱮᱞᱮ ᱯᱨᱳᱜᱨᱟᱢ ᱠᱮᱜᱼᱟ, ᱚᱱᱟ ᱠᱚᱨᱮ ᱫᱟᱜ ᱰᱩᱵᱩᱡᱚᱜ ᱜᱮᱭᱟ ᱠᱚ ᱞᱟᱹᱭᱮᱜᱼᱟ ᱠᱚᱢᱤᱴᱤ ᱠᱚ᱾ ᱦᱟᱹᱱᱤ ᱛᱚᱭ ᱞᱮᱸᱡᱮᱫ ᱜᱚᱫᱚᱜ ᱠᱟᱱ ᱛᱟᱞᱮᱭᱟ, ᱦᱟᱹᱱᱤ ᱧᱮᱞᱮ ᱯᱮ᱾ ᱟᱫᱚ ᱱᱟᱦᱟᱜ ᱛᱟᱵᱚ ᱛᱮᱦᱮᱧ ᱫᱚ ᱱᱟᱦᱟᱜ ᱯᱨᱳᱜᱨᱟᱢ ᱵᱟᱹᱪᱩᱜᱼᱟ, ᱟᱨ ᱛᱮᱦᱮᱧ ᱫᱚ ᱱᱟᱦᱟᱜ ᱚᱠᱟ ᱨᱮᱞᱮ ᱦᱳᱞᱰ ᱮᱜᱼᱟ ᱱᱟᱦᱟᱜ, ᱵᱷᱤᱰᱤᱭᱳ ᱨᱮᱱᱟᱜ ᱠᱚᱱᱴᱤᱱᱤᱭᱩ ᱛᱟᱦᱮᱱ ᱛᱟᱵᱚᱱ ᱯᱮ ᱱᱟᱦᱟᱜ, ᱡᱚᱛᱚᱣᱟᱜ ᱯᱮ ᱵᱟᱲᱟᱭ ᱫᱟᱲᱮᱭᱟᱜᱼᱟ ᱪᱮᱫ ᱠᱚ ᱪᱤᱠᱟᱹ ᱦᱩᱭᱩᱜ ᱠᱟᱱᱟ ᱛᱮᱦᱮᱧ, ᱦᱮᱸ ᱪᱮ᱾ ᱱᱚᱣᱟ ᱛᱟᱵᱚᱱ ᱜᱟᱰᱟ ᱫᱷᱟᱨᱮ ᱨᱮᱱᱟᱜ ᱡᱚ ᱫᱟᱨᱮ ᱠᱚ ᱧᱮᱞᱛᱮ ᱱᱩᱱᱟᱹᱜ ᱞᱚᱵᱽ ᱜᱮ ᱵᱩᱡᱷᱟᱹᱜ ᱠᱟᱱᱟ ᱥᱮ, ᱥᱤᱛᱩᱝ ᱫᱤᱱ ᱫᱚ ᱯᱟᱞᱮᱫ ᱱᱚᱣᱟ ᱠᱚᱨᱮ ᱫᱚ ᱟᱹᱰᱤ ᱪᱮᱦᱨᱟ ᱵᱩᱡᱷᱟᱹᱜᱼᱟ᱾ ᱱᱚᱰᱮ ᱜᱟᱰᱟ ᱥᱮᱫ ᱠᱷᱚᱱᱟᱜ, ᱱᱟᱹᱭ ᱥᱮᱫ ᱠᱷᱚᱱᱟᱜ ᱨᱮᱭᱟᱲ ᱦᱚᱭ ᱟᱨ ᱫᱟᱨᱮ ᱩᱢᱩᱞ ᱨᱮ ᱨᱮᱭᱟᱲ, ᱟᱹᱰᱤ ᱪᱮᱦᱨᱟ ᱯᱟᱞᱮᱫ ᱵᱩᱡᱷᱟᱹᱜᱼᱟ᱾ ᱟᱨ ᱦᱚᱨ ᱛᱟᱵᱚᱱ ᱱᱟᱦᱟᱜ ᱱᱚᱜᱼᱚ ᱱᱚᱝᱠᱟ ᱢᱮᱱᱟᱜᱼᱟ, ᱨᱟᱠᱟᱵ ᱦᱚᱨ ᱫᱚ᱾ ᱟᱨ ᱛᱟᱵᱚᱱ ᱱᱟᱦᱟᱜ ᱱᱚᱰᱮ ᱞᱮ ᱥᱮᱴᱮᱨ ᱮᱱᱟ, ᱱᱚᱣᱟ ᱫᱚ ᱥᱠᱩᱞ ᱚᱲᱟᱜ ᱠᱟᱱᱟ ᱱᱟᱦᱟᱜ᱾ ᱱᱚᱰᱮ ᱫᱟᱠᱟ ᱞᱮ ᱪᱚᱸᱫᱟ ᱟᱠᱟᱫ ᱛᱟᱞᱮᱭᱟ ᱠᱚ, ᱦᱮᱸ᱾ ᱟᱨ ᱱᱩᱠᱤᱱ ᱵᱤᱴᱤ ᱛᱟᱹᱠᱤᱱ ᱠᱤᱱ ᱦᱤᱡᱩᱜ ᱠᱟᱱᱟ ᱯᱩᱨᱟᱹ ᱨᱟᱹᱥᱠᱟᱹ ᱜᱮ᱾ ᱛᱩᱯᱩᱭᱱᱟ ᱵᱤᱱ? ᱚᱠᱟ ᱨᱮᱵᱤᱱ ᱛᱩᱯᱩᱭᱱᱟ? ᱜᱟᱰᱟ᱾ ᱜᱟᱰᱟ ᱨᱮᱜᱮ? ᱪᱮᱛᱟᱱ ᱜᱷᱟᱴ ᱨᱮ? ᱪᱮᱛᱟᱱ ᱜᱷᱟᱴ᱾ ᱟᱞᱮ ᱞᱟᱛᱟᱨ ᱜᱷᱟᱴ ᱨᱮᱞᱮ ᱛᱟᱦᱮᱸ ᱠᱟᱱᱟ᱾ ᱦᱮᱸ᱾ ᱟᱫᱚ ᱥᱮᱴᱮᱨ ᱱᱟᱠᱤᱱ ᱵᱤᱴᱤ ᱛᱟᱹᱠᱤᱱ ᱡᱷᱤᱞᱤᱭᱟᱹ ᱢᱟᱨᱟᱜ ᱞᱮᱠᱟ᱾ ᱦᱳᱭ᱾ ᱟᱫᱚ ᱱᱤᱛᱚᱜ ᱫᱚ ᱫᱟᱠᱟ ᱞᱮ ᱡᱚᱢᱟ ᱡᱷᱚᱛᱚ ᱦᱚᱲ᱾ ᱟᱞᱮ ᱦᱚᱸ ᱮᱢᱟ ᱞᱮᱯᱮ᱾ ᱟᱯᱮ ᱯᱮ ᱡᱚᱢ ᱠᱮᱜᱼᱟ? ᱟᱫᱚ ᱟᱞᱮ ᱫᱚ ᱨᱮᱸᱜᱮᱡ ᱛᱮᱞᱮ ᱛᱟᱦᱮᱱᱟ᱾ ᱟᱯᱮ ᱦᱚᱸ ᱡᱚᱢ ᱯᱮ᱾ ᱟᱯᱮ ᱚᱠᱟ ᱨᱮᱯᱮ ᱦᱮᱡ ᱞᱮᱱᱟ? ᱰᱤᱝᱜᱽᱨᱟᱹ? ᱦᱳᱭ, ᱰᱤᱝᱜᱽᱨᱟᱹ᱾ ᱟᱫᱚ ᱚᱠᱟ ᱞᱮᱠᱟ ᱯᱮ ᱵᱩᱡᱷᱟᱹᱣ ᱠᱮᱜᱼᱟ? ᱰᱤᱝᱜᱽᱨᱟᱹ ᱡᱟᱛᱨᱟ, ᱟᱞᱮ ᱢᱟ ᱵᱮᱥ ᱜᱮᱞᱮ ᱵᱩᱡᱷᱟᱹᱣ ᱠᱮᱜᱼᱟ, ᱟᱫᱚ ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ? ᱟᱞᱮ ᱢᱟ ᱟᱹᱰᱤ ᱨᱟᱹᱥᱠᱟᱹ ᱞᱮ ᱵᱩᱡᱷᱟᱹᱣ ᱠᱮᱜᱼᱟ, ᱟᱭᱳ ᱟᱧᱪᱟᱨ ᱚᱯᱮᱨᱟ, ᱡᱟᱦᱩ ᱩᱱᱟᱹᱝ ᱥᱮᱨᱢᱟ ᱡᱟᱛᱨᱟ ᱞᱮ ᱧᱮᱞ ᱟᱠᱟᱫᱼᱟ, ᱛᱮᱦᱮᱧ ᱱᱟᱦᱟᱜ 30 ᱵᱚᱨᱥᱚ ᱯᱩᱨᱟᱹᱜ ᱠᱟᱱᱟ᱾ ᱟᱪᱪᱷᱟ᱾ ᱟᱭᱳ ᱟᱧᱪᱟᱨ ᱚᱯᱮᱨᱟ ᱠᱟᱹᱡ ᱰᱤᱯᱷᱤᱠᱟᱞᱴ, ᱟᱡᱟᱜ ᱚᱱᱟ ᱞᱟᱭᱤᱴ ᱥᱟᱣᱩᱱᱰ ᱠᱚ ᱤᱫᱤ ᱠᱟᱛᱮ ᱡᱟᱦᱟᱱᱟᱜ ᱰᱮᱱᱥ ᱯᱨᱳᱜᱨᱟᱢ ᱠᱚ ᱟᱹᱰᱤ ᱵᱷᱟᱹᱜᱤ ᱫᱮᱠᱷᱟᱣ ᱟᱠᱟᱫ ᱟᱭ᱾ ᱟᱹᱰᱤ ᱦᱟᱭᱞᱟᱭᱤᱴ ᱠᱚᱨᱟᱣ ᱟᱹᱰᱤ ᱦᱟᱭᱞᱟᱭᱤᱴ ᱠᱚᱨᱟᱣ ᱟᱠᱟᱫ ᱟᱭ᱾ ᱱᱚᱝᱠᱟ ᱜᱮ ᱠᱚᱨᱟᱣ ᱢᱟᱠᱚ, ᱟᱨᱦᱚᱸ ᱠᱚ ᱦᱟᱭᱞᱟᱭᱤᱴ ᱢᱟ, ᱦᱮᱸ ᱞᱟ? ᱵᱟᱥ, ᱵᱟᱥ, ᱟᱹᱰᱤ ᱟᱹᱰᱤ ᱟᱭᱢᱟ ᱟᱭᱢᱟ ᱥᱟᱨᱦᱟᱣ ᱜᱚᱢᱠᱮ᱾ ᱦᱳᱭ, ᱦᱳᱭ᱾ ᱟᱨ ᱛᱟᱵᱚᱱ ᱱᱚᱰᱮ ᱟᱨᱦᱚᱸ ᱜᱚᱢᱠᱮ ᱛᱟᱠᱚ ᱠᱚ ᱢᱮᱱᱟᱜ ᱠᱚ ᱛᱟᱵᱚᱱ, ᱱᱩᱠᱩ ᱪᱮᱫ ᱠᱚ ᱞᱟᱹᱭ ᱧᱚᱜᱟ ᱦᱟᱯᱮ ᱥᱮ? ᱡᱟᱛᱨᱟ ᱵᱩᱡᱷᱟᱹᱣ ᱟᱹᱰᱤ ᱟᱹᱰᱤ ᱨᱟᱹᱥᱠᱟᱹ᱾ ᱱᱚᱣᱟ ᱡᱮᱦᱮᱛᱩ ᱠᱷᱮᱨᱣᱟᱲ ᱥᱮᱢᱞᱮᱫ ᱥᱚᱱᱮᱥᱟᱱᱟ ᱥᱚᱱᱟ ᱰᱤᱝᱜᱽᱨᱟᱹ ᱨᱮ ᱡᱮᱦᱮᱛᱩ ᱡᱟᱛᱨᱟ ᱢᱩᱪᱟᱹᱫ ᱟᱠᱟᱱᱟ, ᱛᱚ ᱛᱮᱦᱮᱧ ᱡᱷᱚᱛᱚ ᱠᱚᱜᱮ ᱟᱵᱚ ᱡᱟᱛᱨᱟ ᱯᱟᱹᱴᱤ ᱠᱚᱲᱟ ᱠᱚ ᱡᱷᱚᱛᱚ ᱠᱚ ᱡᱚᱢ ᱧᱩᱭᱮᱫᱼᱟ ᱠᱚ, ᱟᱞᱮ ᱠᱚᱦᱚᱸ ᱢᱮᱱᱟᱜ ᱞᱮᱭᱟ, ᱟᱠᱚᱣᱟᱜ ᱯᱮᱢᱮᱱᱴ ᱯᱷᱮᱢᱮᱱᱴ ᱵᱷᱟᱞᱚ ᱢᱚᱱᱫᱚ ᱵᱮᱵᱚᱥᱛᱷᱟ ᱪᱟᱹᱞᱩ ᱟᱠᱟᱱᱟ᱾ ᱟᱹᱰᱤ ᱨᱟᱹᱥᱠᱟᱹ ᱨᱮᱭᱟᱜ ᱠᱟᱛᱷᱟ᱾ ᱡᱚᱛᱚ ᱪᱮᱫ ᱞᱮᱠᱟ ᱨᱟᱹᱥᱠᱟᱹ ᱛᱮᱞᱮ ᱵᱤᱫᱟᱹᱭ ᱠᱚᱣᱟ, ᱚᱱᱟ ᱞᱟᱹᱜᱤᱫ ᱛᱮ ᱟᱞᱮ ᱱᱚᱰᱮ ᱢᱮᱱᱟᱜ ᱟᱠᱟᱫ ᱞᱮᱭᱟ᱾ ᱟᱪᱪᱷᱟ, ᱟᱪᱪᱷᱟ᱾ ᱛᱚ ᱚᱱᱟ ᱨᱟᱹᱥᱠᱟᱹ ᱛᱮ ᱟᱞᱮ ᱵᱤᱫᱟᱹᱭ ᱞᱟᱹᱜᱤᱫ ᱱᱚᱰᱮ ᱢᱮᱱᱟᱜ ᱟᱠᱟᱫ ᱞᱮᱭᱟ᱾ ᱦᱮᱞᱟ, ᱟᱹᱰᱤ ᱨᱟᱹᱥᱠᱟᱹ ᱞᱮ ᱵᱩᱡᱷᱟᱹᱣᱮᱫᱼᱟ᱾ ᱛᱚ ᱟᱹᱰᱤ ᱨᱟᱹᱥᱠᱟᱹ, ᱢᱟᱱᱮ ᱪᱮᱫ ᱤᱧ ᱞᱟᱹᱭᱟ? ᱧᱮᱧᱮᱞᱤᱭᱟᱹ ᱠᱚ ᱵᱚᱭᱦᱟ ᱠᱚ ᱢᱮᱱᱟᱜ ᱵᱚᱱᱟ, ᱱᱚᱣᱟ ᱪᱮᱱᱮᱞ ᱛᱟᱵᱚᱱ ᱥᱟᱵᱥᱠᱨᱟᱭᱤᱵ ᱠᱟᱜ ᱯᱮ᱾ ᱟᱨ ᱡᱮᱢᱚᱱ ᱚᱠᱟᱨᱮ ᱚᱠᱟ ᱦᱤᱞᱳᱜ, ᱚᱠᱟ ᱫᱤᱱ ᱨᱮ ᱴᱷᱟᱹᱣᱠᱟᱹᱜ ᱠᱟᱱᱟ ᱱᱟᱦᱟᱜ, ᱚᱱᱟ ᱡᱮᱢᱚᱱ ᱱᱚᱣᱟ ᱟᱯᱰᱮᱴ ᱵᱷᱤᱰᱤᱭᱳ ᱧᱮᱞ ᱠᱟᱛᱮ ᱱᱟᱦᱟᱜ ᱯᱮ ᱵᱟᱲᱟᱭ ᱫᱟᱲᱮᱭᱟᱜ ᱜᱮᱭᱟ ᱡᱮ ᱱᱮᱠᱥᱴ ᱚᱠᱟ ᱦᱤᱞᱳᱜ ᱚᱠᱟ ᱡᱟᱭᱜᱟ ᱨᱮ᱾ ᱟᱨ ᱢᱤᱫᱴᱤᱧ ᱞᱟᱹᱭᱟ, ᱦᱤᱡᱩᱜ ᱠᱟᱱ ᱥᱮᱨᱢᱟ, ᱦᱤᱡᱩᱜ ᱠᱟᱱ ᱱᱚᱣᱟ ᱥᱮᱨᱢᱟ, ᱱᱚᱣᱟ ᱡᱩᱫᱤ ᱢᱟᱱᱮ ᱠᱷᱮᱨᱣᱟᱲ ᱥᱮᱨᱢᱟ ᱱᱚᱣᱟ ᱟᱞᱮ ᱥᱚᱱᱟ ᱰᱤᱝᱜᱽᱨᱟᱹ ᱨᱮ, ᱦᱳᱭ, ᱱᱚᱣᱟ ᱟᱭᱳ ᱟᱧᱪᱟᱨ ᱚᱯᱮᱨᱟ ᱟᱨᱦᱚᱸ ᱟᱨ ᱢᱤᱫᱴᱤᱡ ᱥᱚᱨᱮᱥ ᱠᱷᱚᱱ ᱥᱚᱨᱮᱥ ᱜᱟᱭᱟᱱ ᱯᱩᱛᱷᱤ ᱟᱡ ᱮ ᱟᱹᱜᱩᱭᱟ, ᱟᱞᱮ ᱜᱮᱞᱮ ᱱᱮᱣᱛᱟᱭᱟ, ᱟᱞᱮ ᱡᱟᱛᱨᱟᱭᱟᱵᱚᱱ, ᱡᱚᱛᱚ ᱠᱚ ᱨᱟᱹᱥᱠᱟᱹ ᱦᱚᱪᱚ ᱵᱚᱱᱟᱭ᱾ ᱟᱞᱮ ᱟᱹᱰᱤ ᱟᱹᱰᱤ ᱱᱮᱦᱚᱨ, ᱟᱨ ᱥᱚᱨᱮᱥ ᱠᱷᱚᱱ ᱥᱚᱨᱮᱥ ᱜᱟᱭᱟᱱ ᱯᱩᱛᱷᱤ ᱡᱮᱢᱛᱮ ᱟᱹᱜᱩᱭ ᱢᱮ᱾ ᱱᱩᱭ ᱜᱮ ᱦᱤᱡᱩᱜ ᱠᱟᱱ ᱥᱮᱨᱢᱟ ᱦᱚᱸᱞᱮ ᱟᱹᱜᱩᱭᱮᱭᱟ᱾ ᱴᱷᱤᱠ ᱜᱮᱭᱟ ᱜᱚᱢᱠᱮ, ᱟᱭᱢᱟ ᱟᱭᱢᱟ ᱥᱟᱨᱦᱟᱣ᱾ ᱱᱚᱛᱮ ᱨᱮ ᱛᱟᱵᱚᱱ ᱵᱤᱡᱚᱭ ᱫᱟ ᱟᱹᱜᱩ ᱩᱛᱟᱹᱨ ᱠᱮᱜᱼᱟ ᱨᱚᱦᱚᱲ ᱫᱟᱠᱟ᱾ ᱨᱚᱦᱚᱲ ᱫᱟᱠᱟ ᱢᱮᱱᱟᱜᱼᱟ, ᱟᱨ ᱯᱟᱠᱷᱞᱟ ᱢᱮᱱᱟᱜᱼᱟ᱾ ᱢᱟᱱᱮ ᱚᱠᱚᱭ ᱪᱮᱫ ᱮ ᱤᱪᱪᱷᱟᱹᱭᱟ ᱚᱱᱟ ᱜᱮ ᱡᱚᱢᱟᱭ᱾ ᱱᱚᱛᱮ ᱨᱮ ᱛᱟᱵᱚᱱ ᱦᱟᱱᱟᱴᱟᱜ ᱜᱮ ᱵᱟᱹᱜᱤ ᱠᱟᱛᱮ᱾ ᱪᱮᱫ ᱞᱮᱠᱟ? ᱪᱟᱹᱞᱩ ᱠᱚᱨᱮ ᱥᱟᱹᱨᱫᱤ ᱠᱟᱱᱟᱞᱤᱧ᱾ ᱪᱟᱹᱞᱩ ᱠᱟᱱᱟ᱾ ᱟᱭᱴᱮᱢ ᱠᱚ ᱴᱷᱤᱠ ᱜᱮᱭᱟ ᱛᱚ? ᱟᱭᱴᱮᱢ ᱠᱚ ᱴᱚᱥᱚᱠ ᱵᱩᱡᱷᱟᱹᱜ ᱠᱟᱱᱟ᱾ ᱛᱤᱱᱟᱹᱜ ᱡᱟᱭᱜᱟ ᱡᱩᱴᱤᱡ ᱦᱩᱭᱱᱟ? ᱵᱟᱨ ᱫᱷᱟᱣ᱾ ᱮᱱᱠᱷᱟᱱ ᱟᱹᱰᱤ ᱵᱮᱥ ᱜᱮ ᱦᱩᱭ ᱠᱟᱱᱟ᱾ ᱮᱱᱠᱷᱟᱱ ᱟᱹᱰᱤ ᱵᱮᱥ ᱦᱩᱭ ᱠᱟᱱᱟ᱾ ᱟᱨ ᱱᱚᱛᱮ ᱨᱮ ᱫᱤᱫᱤ ᱛᱟᱹᱠᱤᱱ ᱛᱤᱱᱟᱹᱜ ᱵᱤᱱ ᱡᱩᱴᱤᱡ ᱠᱮᱜᱼᱟ ᱟᱹᱵᱤᱱ ᱫᱚ? ᱛᱤᱱᱟᱹᱜ ᱞᱤᱧ? ᱛᱤᱱᱟᱹᱜ ᱵᱤᱱ ᱡᱩᱴᱤᱡ ᱠᱮᱜᱼᱟ? ᱡᱩᱴᱤᱡ? ᱦᱳᱭ᱾ ᱟᱹᱞᱤᱧ ᱫᱚ ᱵᱩᱦᱱᱤ ᱱᱟᱦᱟᱜ᱾ ᱵᱩᱦᱱᱤ ᱠᱟᱱᱟ ᱱᱟᱦᱟᱜ ᱱᱚᱣᱟ ᱜᱮ᱾ ᱟᱹᱣᱨᱤ ᱞᱤᱧ ᱡᱩᱴᱤᱡᱟ᱾ ᱟᱨ ᱱᱩᱠᱤᱱ ᱫᱤᱫᱤ ᱛᱟᱹᱠᱤᱱ ᱫᱚ? ᱪᱟᱵᱟ ᱦᱩᱭ ᱜᱚᱫ ᱟᱠᱟᱱᱟ ᱰᱟᱭᱱᱤᱝ ᱨᱮ᱾ ᱰᱟᱭᱱᱤᱝ ᱨᱮ ᱟᱹᱵᱤᱱ ᱫᱚ? ᱴᱷᱤᱠ᱾ ᱰᱟᱭᱱᱤᱝ ᱨᱮ᱾ ᱟᱨ ᱱᱚᱛᱮ ᱨᱮ ᱛᱟᱵᱚᱱ ᱚᱠᱚᱭ ᱠᱚᱠᱚ ᱡᱚᱢᱮᱜᱼᱟ? ᱡᱚᱜᱚᱱᱱᱟᱛᱷ ᱵᱟᱹᱵᱩ, ᱪᱮᱫ ᱞᱮᱠᱟ ᱢᱟᱥᱮ? ᱢᱟᱥᱮ? ᱮ ᱵᱟᱵᱟ ᱨᱮ᱾ ᱮᱠ ᱱᱚᱢᱵᱚᱨ ᱟᱭᱴᱮᱢ᱾ ᱪᱮᱫ ᱠᱟᱱᱟ ᱟᱭᱴᱮᱢ ᱫᱚ ᱚᱱᱟ ᱫᱚ ᱱᱟᱦᱟᱜ? ᱚᱱᱟ ᱫᱚ ᱵᱤᱞᱟᱹᱛᱤ ᱟᱨ ᱟᱹᱲᱩ᱾ ᱦᱳᱭ᱾ ᱮᱠᱫᱚᱢ ᱯᱩᱨᱟᱹ ᱠᱚᱥᱟ ᱠᱚᱥᱤ ᱠᱟᱥᱮ ᱱᱟᱥᱮᱱᱟᱜ ᱨᱟᱥᱮ ᱠᱟᱱᱟ, ᱥᱮᱵᱮᱡ ᱥᱟᱺᱦᱤᱡ᱾ ᱳᱦ, ᱟᱞᱚᱵᱤᱱ ᱢᱮᱱᱟ᱾ ᱟᱨ ᱱᱚᱣᱟ ᱫᱷᱟᱨᱮ ᱨᱮᱱᱟᱜ ᱫᱚ ᱱᱚᱜᱼᱚ ᱱᱚᱣᱟ ᱫᱚ? ᱱᱚᱣᱟ ᱢᱟ ᱱᱚᱣᱟ᱾ ᱱᱚᱣᱟ ᱜᱮ ᱯᱟᱞᱮ ᱡᱚᱛᱚ ᱠᱷᱚᱱᱟᱜ ᱫᱚ ᱴᱚᱯ ᱫᱚ᱾ ᱱᱚᱣᱟ ᱢᱟ ᱱᱚᱣᱟ᱾ ᱞᱟᱹᱭ ᱞᱮᱠᱷᱟᱱ ᱜᱮ ᱟᱥᱚᱜ ᱟᱯᱮ᱾ ᱡᱚᱡᱚ᱾ ᱡᱚᱡᱚ ᱵᱟᱥᱠᱮ ᱫᱟᱠᱟ, ᱳᱦ, ᱟᱹᱰᱤ ᱮᱴᱟᱜ ᱜᱮ ᱵᱩᱡᱷᱟᱹᱜ ᱠᱟᱱᱟ᱾ ᱦᱮᱸ᱾ ᱪᱮᱫ ᱞᱮᱠᱟ ᱡᱚᱢ ᱦᱩᱭᱱᱟ? ᱦᱚᱸ᱾ ᱡᱚᱢ ᱠᱮᱜᱼᱟ ᱵᱚᱱ? ᱡᱚᱢ ᱵᱟᱲᱟ ᱠᱟᱛᱮ ᱱᱤᱛᱚᱜ ᱫᱚ ᱱᱚᱜᱼᱚᱭ ᱟᱹᱰᱤ ᱵᱟᱲᱟ ᱴᱷᱤᱠ ᱦᱩᱭᱱᱟ᱾ ᱢᱤᱫ ᱰᱚᱸᱰᱮᱠ ᱫᱚ ᱨᱮᱥᱴ᱾ ᱟᱨ ᱱᱚᱛᱮ ᱨᱮ ᱪᱟᱹᱞᱩ ᱠᱟᱱᱟ ᱛᱟᱵᱚᱱ᱾ ᱟᱵᱚ ᱱᱤᱛᱚᱜ ᱜᱟᱹᱫᱷᱤ ᱵᱟᱲᱟ ᱯᱩᱨᱪᱷᱟᱹ ᱠᱟᱛᱮ, ᱟᱫᱚ ᱱᱚᱜᱼᱚᱭ ᱱᱟᱦᱟᱜ ᱯᱮ ᱧᱮᱞ ᱫᱟᱲᱮᱭᱟᱜ ᱠᱟᱱ ᱜᱮᱭᱟ, ᱴᱟᱭᱤᱢ ᱱᱚᱜᱼᱚᱭ 8ᱴᱟ, 9ᱴᱟ, 10ᱴᱟ ᱦᱩᱭᱱᱟ᱾ ᱯᱩᱨᱟᱹ ᱜᱟᱯ ᱜᱟᱯ ᱢᱟᱨᱟᱣ ᱦᱩᱭᱩᱜ ᱠᱟᱱᱟ᱾ ᱟᱪᱪᱷᱟ᱾ ᱯᱚᱠᱷᱟᱲᱟ ᱵᱷᱟᱛᱚ, ᱢᱟᱱᱮ ᱢᱟᱹᱰᱤ ᱫᱟᱠᱟ ᱱᱟᱦᱟᱜ᱾ ᱦᱳᱭ, ᱦᱳᱭ᱾ ᱱᱚᱜᱼᱚᱭ ᱦᱟᱸᱜ ᱧᱮᱞ ᱫᱟᱲᱮᱭᱟᱜ ᱠᱟᱱ ᱜᱮᱭᱟ ᱯᱮ᱾ ᱛᱟᱜᱽᱲᱟ ᱵᱩᱡᱷᱟᱹᱜ ᱠᱟᱱᱟ, ᱦᱮᱸ? ᱦᱮᱸ᱾ ᱟᱨᱟᱢ ᱢᱮᱱᱟᱜᱼᱟ᱾ ᱟᱨ ᱛᱟᱵᱚᱱ ᱱᱚᱛᱮ ᱨᱮ ᱟᱨᱦᱚᱸ ᱵᱤᱴᱤ ᱢᱮᱱᱟᱭ ᱛᱟᱵᱚᱣᱟ᱾ ᱪᱮᱞᱮ ᱵᱤᱴᱤ, ᱪᱮᱫ ᱞᱮᱠᱟᱢ ᱵᱩᱡᱷᱟᱹᱣᱮᱫᱼᱟ? ᱤᱭᱟᱹ, ᱟᱹᱞᱤᱧ ᱫᱚ ᱜᱚᱨᱚᱢ ᱵᱷᱟᱛ ᱞᱤᱧ ᱡᱚᱢᱮᱫᱼᱟ᱾ ᱜᱚᱨᱚᱢ ᱵᱷᱟᱛ᱾ ᱞᱚᱞᱚ ᱫᱟᱠᱟ ᱞᱤᱧ ᱡᱚᱢᱮᱫᱼᱟ, ᱯᱟᱛᱲᱟ ᱫᱟᱠᱟ᱾ ᱦᱮᱸ᱾ ᱵᱟᱝ, ᱛᱷᱟᱹᱨᱤ ᱫᱟᱠᱟ᱾ ᱦᱮᱸ᱾ ᱴᱷᱤᱠ ᱜᱮᱭᱟ, ᱱᱚᱛᱮ ᱨᱮ ᱛᱟᱵᱚᱱ ᱵᱮᱴᱟ ᱢᱤᱫᱴᱮᱱ᱾ ᱱᱟᱯᱟᱭ ᱜᱮᱛᱚ? ᱦᱳᱭ, ᱱᱟᱯᱟᱭ ᱜᱮ᱾ ᱴᱷᱤᱠ᱾ ᱟᱫᱚ ᱛᱟᱵᱚᱱ ᱴᱷᱤᱠ ᱜᱮᱭᱟ, ᱟᱹᱰᱤ ᱠᱤᱪᱷᱩᱧ ᱫᱮᱠᱷᱟᱣᱟᱫ ᱯᱮᱭᱟ, ᱟᱹᱰᱤ ᱦᱚᱲᱤᱧ ᱫᱮᱠᱷᱟᱣᱟᱫ ᱯᱮᱭᱟ᱾ ᱟᱫᱚ ᱛᱟᱵᱚᱱ ᱤᱧ ᱦᱚᱸ ᱫᱟᱠᱟᱧ ᱟᱹᱜᱩ ᱩᱛᱟᱹᱨ ᱠᱟᱜᱼᱟ, ᱱᱚᱜᱼᱚᱭ ᱛᱟᱵᱚᱱ ᱯᱩᱨᱟᱹ ᱵᱩᱨᱩ ᱞᱮᱠᱟᱧ ᱪᱩᱲᱪᱩᱲ ᱠᱟᱜᱼᱟ᱾ ᱱᱚᱛᱮ ᱨᱮ ᱵᱩᱫᱷᱩ ᱵᱷᱟᱹᱭ ᱛᱟᱵᱚᱱ ᱦᱚᱸᱭ ᱡᱚᱢ ᱩᱛᱟᱹᱨᱮᱜᱼᱟ, ᱟᱨ ᱱᱚᱛᱮ ᱨᱮ ᱵᱤᱴᱤ ᱛᱟᱹᱠᱤᱱ ᱠᱤᱱ ᱡᱚᱢ ᱩᱛᱟᱹᱨᱮᱜᱼᱟ᱾ ᱦᱳᱭ, ᱟᱫᱚ ᱱᱤᱛᱚᱜ ᱫᱚ ᱱᱟᱦᱟᱜ ᱵᱟᱹᱧ ᱞᱟᱹᱭᱟᱯᱮ ᱪᱮᱫ ᱠᱚᱠᱚ ᱡᱚᱢᱮᱜᱼᱟ᱾ ᱟᱫᱚ ᱤᱧ ᱢᱟᱲᱟᱝ ᱡᱚᱢ ᱩᱛᱟᱹᱨ ᱞᱮᱜᱮ, ᱛᱟᱨᱯᱚᱨᱮ ᱠᱟᱛᱷᱟ ᱦᱩᱭᱩᱜᱼᱟ᱾ ᱟᱫᱚ ᱛᱟᱵᱚᱱ ᱯᱷᱟᱭᱱᱟᱞᱤ ᱱᱟᱦᱟᱜ ᱱᱚᱣᱟ ᱛᱟᱲᱯᱩᱠᱷᱨᱤ ᱱᱟᱦᱟᱜ ᱞᱮ ᱥᱮᱴᱮᱨ ᱟᱠᱟᱱᱟ᱾ ᱛᱟᱲᱯᱩᱠᱷᱨᱤ ᱱᱚᱣᱟ ᱫᱚ ᱦᱟᱸᱜ ᱠᱚᱯᱛᱤᱯᱚᱫᱟ ᱯᱟᱨᱚᱢ ᱠᱟᱛᱮ ᱞᱮᱫᱟᱢ ᱨᱮᱞᱮ ᱟᱹᱪᱩᱨ ᱠᱟᱱᱟ᱾ ᱞᱮᱫᱟᱢ ᱥᱩᱨ ᱨᱮ ᱛᱟᱲᱯᱩᱠᱷᱨᱤ ᱱᱚᱰᱮ ᱞᱮ ᱥᱮᱴᱮᱨ ᱟᱠᱟᱱᱟ᱾ ᱟᱨ ᱛᱟᱵᱚᱱ ᱱᱚᱜᱼᱚ ᱱᱟ ᱵᱚᱥ ᱱᱚᱰᱮ ᱞᱮ ᱛᱤᱸᱜᱩ ᱟᱠᱟᱜᱼᱟ᱾ ᱟᱨ ᱵᱚᱥ ᱠᱚ ᱛᱤᱸᱜᱩ ᱵᱟᱲᱟ ᱠᱟᱛᱮ ᱱᱚᱛᱮ ᱨᱮ ᱱᱟᱦᱟᱜ ᱨᱳᱥᱟᱭ ᱪᱟᱹᱞᱩ ᱟᱠᱟᱱᱟ᱾ ᱟᱨ ᱛᱟᱵᱚᱱ ᱱᱤᱛᱚᱜ ᱫᱚ ᱱᱟᱦᱟᱜ ᱟᱹᱞᱤᱧ ᱞᱤᱧ ᱦᱮᱡ ᱟᱠᱟᱱᱟ, ᱢᱟᱲᱟᱝ ᱠᱟᱱᱟᱭ ᱵᱤᱡᱚᱭ ᱫᱟ, ᱟᱨ ᱤᱧ ᱫᱚ ᱦᱟᱸᱜ ᱤᱧ ᱛᱟᱭᱚᱢ ᱟᱠᱟᱱᱟ᱾ ᱟᱨ ᱱᱚᱛᱮ ᱱᱟᱦᱟᱜ ᱫᱟᱬᱟᱱ ᱞᱤᱧ ᱦᱮᱡ ᱟᱠᱟᱱᱟ, ᱦᱮᱸ ᱪᱮ᱾ ᱱᱚᱣᱟ ᱵᱩᱨᱩ ᱫᱤᱥᱚᱢ ᱨᱮ ᱫᱟᱨᱮ ᱠᱚ ᱟᱹᱰᱤ ᱪᱮᱦᱨᱟ ᱧᱮᱞᱚᱜ ᱠᱟᱱᱟ ᱵᱷᱟᱹᱭ, ᱦᱟᱹᱨᱭᱟᱹᱲ ᱜᱮ, ᱢᱟᱱᱮ ᱥᱟᱜᱮᱱᱚᱜ ᱠᱟᱱᱟ ᱥᱮ ᱱᱟᱣᱟ ᱥᱟᱠᱟᱢ ᱠᱚ, ᱟᱹᱰᱤ ᱪᱮᱦᱨᱟ ᱧᱮᱞᱚᱜ ᱠᱟᱱᱟ᱾ ᱦᱟᱱᱮ ᱥᱟᱺᱜᱤᱧ ᱨᱮ ᱟᱨᱟᱜ ᱜᱮ ᱧᱮᱞᱚᱜ ᱠᱟᱱ ᱫᱚ, ᱚᱱᱟ ᱫᱚ ᱢᱟᱠᱟᱲ ᱠᱮᱸᱫᱟ ᱫᱟᱨᱮ ᱠᱟᱱᱟ᱾ ᱦᱳᱭ᱾ ᱟᱨ ᱛᱟᱵᱚᱱ ᱱᱟᱦᱟᱜ ᱵᱩᱫᱷᱚ ᱵᱷᱟᱹᱭ ᱱᱟᱦᱟᱜ ᱟᱞᱮᱭᱤᱡ ᱛᱚᱵᱞᱤᱥ ᱱᱟᱦᱟᱜ ᱱᱚᱛᱮ ᱪᱟᱞᱟᱣ ᱠᱟᱱᱟᱭ᱾ ᱟᱫᱚ ᱩᱱᱤ ᱞᱤᱧ ᱯᱟᱸᱡᱟ ᱟᱹᱜᱩᱭᱟ ᱥᱮ ᱪᱮᱫ ᱞᱮᱠᱟᱭᱟᱞᱤᱧ? ᱪᱮᱫ ᱞᱮᱠᱟ ᱚᱱᱛᱮ ᱞᱟᱝ ᱪᱟᱞᱟᱣ ᱤᱫᱤᱜᱼᱟ? ᱦᱮᱸ? ᱪᱚᱞᱚ ᱫᱟᱬᱟ ᱵᱟᱲᱟ, ᱫᱟᱬᱟ ᱵᱟᱲᱟ ᱪᱚᱞᱚ᱾ ᱦᱟᱸᱰᱮ ᱫᱚ ᱱᱟᱦᱟᱜ ᱰᱷᱟᱵᱩᱞ ᱪᱟᱹᱞᱩ ᱟᱠᱟᱱᱟ, ᱟᱨ ᱨᱩᱣᱟᱹᱲ ᱠᱟᱛᱮ ᱱᱟᱦᱟᱜ ᱞᱤᱧ ᱫᱮᱠᱷᱟᱣ ᱟᱯᱮᱭᱟ᱾ ᱱᱤᱛᱚᱜ ᱠᱟᱹᱴᱤᱡ ᱪᱷᱚᱠᱚ ᱥᱮᱱ ᱞᱤᱧ ᱪᱟᱞᱟᱣ ᱦᱤᱡᱩᱜ ᱠᱟᱱᱟ᱾ ᱛᱟᱵᱚᱱ ᱛᱮᱦᱮᱧ ᱧᱤᱫᱟᱹ ᱱᱟᱦᱟᱜ ᱡᱟᱦᱟᱸ ᱨᱮᱞᱮ ᱡᱟᱛᱨᱟ ᱠᱮᱜᱼᱟ, ᱚᱱᱟ ᱰᱤᱝᱜᱽᱨᱟᱹ ᱨᱮ, ᱚᱸᱰᱮᱱ ᱠᱚ ᱠᱚᱢᱤᱴᱤ ᱢᱟ ᱟᱹᱰᱤ ᱡᱳᱨ ᱠᱚ ᱠᱩᱥᱤᱭᱮᱱᱟ, ᱦᱮᱸ ᱪᱮ᱾ ᱟᱨ ᱱᱚᱰᱮ ᱛᱟᱵᱚᱱ ᱮᱰᱵᱷᱟᱱᱥ ᱴᱟᱭᱤᱢ ᱨᱮᱞᱮ ᱥᱮᱴᱮᱨᱮᱱᱟ᱾ ᱮᱰᱵᱷᱟᱱᱥ ᱴᱟᱭᱤᱢ, ᱮᱰᱵᱷᱟᱱᱥ ᱰᱮ, ᱮᱰᱵᱷᱟᱱᱥ ᱰᱮ ᱢᱟᱱᱮ ᱦᱟᱸᱜ ᱛᱮᱦᱮᱧ ᱫᱚ ᱱᱟᱦᱟᱜ ᱯᱨᱳᱜᱨᱟᱢ ᱫᱚ ᱵᱟᱹᱱᱩᱜᱼᱟ᱾ ᱛᱮᱦᱮᱧ ᱫᱚ ᱱᱟᱦᱟᱜ 28 ᱯᱷᱮᱵᱽᱨᱩᱣᱟᱨᱤ ᱞᱮ ᱦᱮᱡ ᱟᱠᱟᱱᱟ ᱟᱨ ᱯᱨᱳᱜᱨᱟᱢ ᱫᱚ ᱱᱟᱦᱟᱜ ᱢᱮᱱᱟᱜᱼᱟ 1 ᱢᱟᱨᱪ ᱨᱮ, ᱦᱮᱸ ᱪᱮ᱾ ᱟᱫᱚ ᱚᱱᱟ ᱠᱷᱟᱹᱛᱤᱨ ᱱᱟᱦᱟᱜ ᱱᱚᱰᱮᱱ ᱠᱚ ᱠᱚᱢᱤᱴᱤ ᱦᱚᱸ ᱟᱹᱰᱤ ᱨᱟᱹᱥᱠᱟᱹ ᱠᱚ ᱵᱩᱡᱷᱟᱹᱣᱮᱫᱼᱟ ᱮᱠᱫᱚᱢ᱾ ᱟᱞᱮ ᱞᱮ ᱦᱮᱡ ᱟᱠᱟᱱ ᱛᱮ ᱯᱩᱨᱟᱹ ᱚᱱᱠᱟᱱᱟᱜ ᱡᱚᱢᱟᱜ ᱧᱩᱣᱟᱜ ᱠᱚ ᱵᱮᱵᱚᱥᱛᱷᱟᱭᱮᱫᱼᱟ, ᱯᱩᱨᱟᱹ ᱟᱹᱰᱤ ᱠᱚ ᱨᱟᱹᱥᱠᱟᱹᱭᱮᱱᱟ᱾ ᱱᱚᱰᱮ ᱦᱚᱸᱠᱚ ᱟᱛᱟᱝ ᱫᱟᱨᱟᱢ ᱠᱮᱫ ᱵᱚᱱᱟ ᱟᱹᱰᱤ ᱨᱟᱹᱥᱠᱟᱹ ᱜᱮ᱾ ᱟᱨ ᱠᱤᱪᱷᱩ ᱱᱟᱦᱟᱜ ᱠᱚ ᱧᱮᱞ ᱟᱠᱟᱫᱼᱟ ᱱᱟᱦᱟᱜ ᱱᱚᱣᱟ ᱡᱟᱛᱨᱟ ᱠᱚ, ᱟᱫᱚ ᱩᱱᱠᱩ ᱠᱚ ᱞᱟᱹᱭᱮᱫᱼᱟ, ᱟᱯᱮᱭᱟᱜ ᱵᱩᱦᱤ ᱫᱚ ᱟᱹᱰᱤ ᱵᱮᱥᱟ, ᱦᱮᱸ ᱪᱮ᱾ ᱟᱨ ᱡᱟᱦᱟᱸ ᱛᱤᱱᱟᱹᱜ ᱵᱟᱯᱮ ᱧᱮᱞ ᱟᱠᱟᱫᱼᱟ ᱱᱟᱦᱟᱜ, ᱩᱱᱠᱩ ᱦᱚᱸ ᱦᱮᱡ ᱠᱟᱛᱮ ᱧᱮᱞ ᱛᱟᱵᱚᱱ ᱯᱮ᱾ ᱟᱨ ᱱᱚᱣᱟ ᱩᱱᱤ ᱦᱚᱲ ᱱᱟᱦᱟᱜ ᱥᱟᱹᱨᱤ ᱠᱟᱛᱷᱟᱭ ᱞᱟᱹᱭᱮᱫᱼᱟ ᱥᱮ ᱤᱧ ᱱᱟᱦᱟᱜ ᱥᱟᱹᱨᱤ ᱠᱟᱛᱷᱟᱧ ᱞᱟᱹᱭᱮᱫᱼᱟ ᱥᱮ ᱠᱷᱟᱹᱞᱤ ᱠᱟᱛᱷᱟᱧ ᱞᱟᱹᱭᱮᱫᱼᱟ, ᱚᱱᱟ ᱫᱚ ᱧᱮᱞ ᱠᱟᱛᱮ ᱱᱟᱦᱟᱜ ᱯᱮ ᱵᱩᱡᱷᱟᱹᱣᱟ᱾ ᱟᱨ ᱴᱷᱤᱠ ᱜᱮᱭᱟ ᱛᱟᱵᱚᱱ, ᱱᱤᱛᱚᱜ ᱱᱟᱦᱟᱜ ᱟᱹᱞᱤᱧ ᱱᱚᱛᱮ ᱞᱤᱧ ᱪᱟᱞᱟᱜ ᱠᱟᱱᱟ᱾